ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱛᱚᱜ ᱫᱚ ᱢᱤᱱᱟᱹᱧᱟ ᱡᱚᱲᱮᱥᱚᱨ ᱯᱞᱟᱴᱯᱷᱚᱨᱢ ᱨᱮ, ᱟᱨ ᱱᱤᱛ ᱦᱟᱸᱜ ᱤᱧ ᱥᱮᱱᱚᱜ ᱠᱟᱱᱟ ᱠᱚᱴᱚᱠ᱾ ᱟᱨ ᱱᱚᱣᱟ ᱵᱷᱤᱰᱤᱭᱳ ᱫᱚ ᱦᱩᱭᱩᱜ ᱠᱟᱱᱟ ᱢᱤᱥᱚᱱ ᱮᱢᱴᱮᱠ ᱨᱮᱱᱟᱜ ᱰᱮ 5 ᱵᱷᱤᱰᱤᱭᱳ, ᱢᱮᱱ ᱫᱚ ᱦᱟᱸᱜ ᱯᱷᱟᱥᱴ ᱥᱮᱢᱤᱥᱴᱟᱨ ᱨᱮᱱᱟᱜ ᱞᱟᱥᱴ ᱥᱚᱵᱡᱮᱠᱴ ᱦᱟᱸᱜ ᱢᱮᱱᱟᱜ ᱠᱟᱜᱼᱟ ᱜᱟᱯᱟ᱾ ᱟᱨ ᱱᱤᱛ ᱦᱟᱸᱜ ᱴᱨᱮᱱ ᱛᱤᱧ ᱥᱮᱱᱚᱜᱼᱟ ᱠᱚᱴᱚᱠ, ᱚᱸᱰᱮ ᱦᱟᱸᱜ ᱤᱧ ᱟᱬᱜᱚᱱᱟ᱾ ᱟᱬᱜᱚᱭᱮᱱ ᱛᱟᱭᱚᱢ ᱦᱟᱸᱜ ᱥᱮᱛᱟᱜ 10ᱴᱟ ᱠᱷᱚᱱ ᱦᱟᱸᱜ ᱮᱠᱡᱟᱢ ᱢᱮᱱᱟᱜ ᱠᱟᱜᱼᱟ᱾ ᱚᱸᱰᱮᱧ ᱥᱮᱴᱮᱨ ᱞᱮᱱ ᱜᱮ, ᱤᱱᱟᱹ ᱛᱟᱭᱚᱢ ᱦᱟᱸᱜ ᱚᱱᱟ ᱮᱠᱡᱟᱢ ᱤᱧ ᱮᱢ ᱫᱟᱲᱮᱭᱟᱜ ᱠᱟᱱᱟ ᱥᱮ ᱵᱟᱝᱟ, ᱥᱟᱱᱟᱢ ᱞᱮᱠᱟᱱᱟᱜ ᱠᱟᱛᱷᱟ ᱵᱚᱱ ᱵᱟᱰᱟᱭ ᱫᱟᱲᱮᱭᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱴᱨᱮᱱ ᱥᱮᱴᱮᱨ ᱮᱱᱟ᱾ ᱟᱨ ᱤᱧᱟᱹᱜ ᱵᱚᱜᱤ ᱫᱚ ᱦᱟᱸᱜ ᱦᱩᱭᱩᱜ ᱠᱟᱱᱟ S10᱾ ᱱᱚᱜᱼᱚᱭ ᱱᱚᱣᱟ ᱠᱟᱱᱟ ᱪᱮᱫ ᱪᱚᱝ, ᱦᱳᱭ, ᱱᱚᱜᱼᱚᱭ ᱱᱚᱣᱟ ᱵᱚᱜᱤ ᱠᱟᱱᱟ᱾ ᱦᱟᱱᱛᱮ ᱢᱟᱲᱟᱝ ᱥᱮᱱ ᱪᱟᱞᱟᱣᱮᱱᱟ᱾ ᱱᱚᱣᱟ S10 ᱵᱚᱜᱤ ᱨᱮᱜᱮ ᱦᱟᱸᱜ 47 ᱥᱤᱨᱤᱭᱟᱞ ᱨᱮ ᱢᱮᱱᱟᱜ ᱛᱤᱧᱟᱹ ᱦᱟᱸᱜ ᱥᱤᱴ᱾ ᱥᱩᱨ ᱦᱟᱸᱜ ᱤᱧ ᱪᱟᱞᱟᱣ ᱞᱮᱱ ᱜᱮ, ᱧᱮᱞᱟᱵᱚᱱ᱾ ᱚᱱᱟ ᱡᱷᱩᱨᱠᱟᱹ ᱫᱷᱟᱨᱮ ᱨᱤᱧ ᱯᱟᱲᱟᱣ ᱟᱠᱟᱱᱟ ᱪᱮᱫ ᱪᱚᱝ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱠᱚᱴᱚᱠ ᱥᱴᱮᱥᱚᱱ ᱥᱮᱴᱮᱨ ᱦᱩᱭᱱᱟ᱾ ᱟᱨ ᱱᱤᱛᱚᱜ ᱚᱠᱛᱚ ᱦᱩᱭ ᱟᱠᱟᱱᱟ 2 ᱵᱟᱡᱮ᱾ ᱛᱚ ᱱᱤᱛᱚᱜ ᱪᱟᱞᱟᱣ ᱦᱩᱭᱩᱜ ᱠᱟᱱᱟ ᱚᱱᱛᱮ ᱵᱟᱦᱨᱮ ᱯᱟᱥᱴᱟ, ᱪᱟ ᱠᱚ ᱠᱟᱹᱴᱤᱡ ᱧᱩ ᱵᱟᱲᱟ ᱦᱩᱭᱩᱜᱼᱟ᱾ 9176084848, Vijay Media, Bharat. ᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱠᱚ᱾ ᱟᱨ ᱱᱤᱛᱚᱜ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛ ᱫᱚ ᱦᱟᱸᱜ ᱥᱮᱛᱟᱜ ᱟᱠᱟᱱᱟ᱾ ᱟᱨ ᱦᱚᱨ ᱦᱚᱨ ᱛᱤᱧ ᱛᱟᱲᱟᱢ ᱠᱟᱜᱼᱟ ᱦᱟᱸᱜ, ᱢᱮᱱᱫᱚ ᱵᱚᱥ ᱥᱴᱚᱯ ᱤᱧ ᱥᱮᱴᱮᱨ ᱟᱠᱟᱱᱟ᱾ ᱛᱮᱦᱮᱧ ᱫᱚ ᱦᱟᱸᱜ ᱟᱥᱟ ᱦᱩᱭ ᱟᱠᱟᱱᱟ ᱢᱚ ᱵᱚᱥ ᱛᱮ ᱦᱟᱸᱜ ᱤᱧ ᱪᱟᱞᱟᱜᱼᱟ ᱮᱠᱡᱟᱢ ᱥᱮᱱᱴᱟᱨ, ᱪᱮᱫᱟᱜ ᱥᱮ ᱢᱚ ᱵᱚᱥ ᱨᱮ ᱵᱟᱹᱧ ᱫᱮᱡ ᱵᱟᱲᱟ ᱟᱠᱟᱱᱟ, ᱢᱟᱱᱮ ᱱᱚᱰᱮ ᱦᱮᱡ ᱯᱚᱨᱮ, ᱠᱚᱴᱚᱠ ᱦᱮᱡ ᱯᱚᱨᱮ ᱦᱟᱸᱜ ᱵᱟᱹᱧ ᱫᱮᱡ ᱵᱟᱲᱟ ᱟᱠᱟᱱᱟ᱾ ᱚᱱᱟ ᱠᱷᱟᱹᱛᱤᱨ ᱦᱟᱸᱜ ᱤᱧ ᱛᱟᱺᱜᱤ ᱠᱟᱜᱼᱟ ᱢᱚ ᱵᱚᱥ, ᱟᱨ ᱚᱱᱟ ᱛᱮᱜᱮ ᱦᱟᱸᱜ ᱤᱧ ᱪᱟᱞᱟᱜᱼᱟ ᱥᱮᱱᱴᱟᱨ᱾ ᱤᱱᱟᱹ 10 ᱴᱟᱠᱟ ᱜᱟᱱ ᱦᱟᱸᱜ ᱵᱷᱟᱲᱟᱭ ᱦᱟᱛᱟᱣᱟᱭ, ᱚᱴᱳ ᱛᱮᱫᱚ 30 ᱴᱟᱠᱟ ᱜᱟᱱᱮ ᱦᱟᱛᱟᱣᱟᱭ, ᱟᱨ ᱛᱟᱲᱟᱢ ᱛᱮᱫᱚ 2-3 ᱠᱤᱞᱳᱢᱤᱴᱟᱨ ᱦᱩᱭᱩᱜᱼᱟ᱾ ᱥᱩᱨ ᱫᱚ ᱥᱩᱨ ᱜᱮᱭᱟ, ᱟᱫᱚ ᱢᱚ ᱵᱚᱥ ᱨᱮ ᱛᱤᱥ ᱨᱮᱦᱚᱸ ᱵᱟᱹᱧ ᱫᱮᱡ ᱟᱠᱟᱱᱟ, ᱚᱱᱟ ᱠᱷᱟᱹᱛᱤᱨ ᱛᱮᱦᱮᱧ ᱫᱚᱧ ᱫᱮᱡ ᱧᱚᱜᱚᱜ ᱞᱟᱹᱜᱤᱫᱼᱟ᱾ ᱚᱱᱟ ᱛᱟᱺᱜᱤ ᱨᱮᱜᱮ ᱦᱟᱸᱜ ᱢᱤᱱᱟᱹᱧᱟ, ᱦᱤᱡᱩᱜ ᱠᱟᱱᱟ ᱯᱟᱞᱮ᱾ ᱴᱷᱤᱠ ᱜᱮᱭᱟ, ᱢᱚ ᱵᱚᱥ ᱥᱮᱴᱮᱨ ᱞᱮᱱ ᱜᱮ, ᱛᱟᱨᱯᱚᱨᱮ ᱦᱟᱸᱜ ᱛᱤᱨᱤᱧ ᱫᱮᱡᱚᱜ ᱠᱟᱹᱱᱟᱹᱧ ᱵᱟᱲᱟᱭ ᱦᱚᱪᱚ ᱯᱮ ᱛᱟᱵᱚᱱᱟ᱾ ᱟᱨ ᱜᱟᱛᱮ ᱠᱚ, ᱚᱱᱮ ᱵᱚᱥ ᱯᱮ ᱧᱮᱞ ᱧᱟᱢ ᱠᱮᱜᱼᱟ, ᱚᱱᱟ ᱢᱚ ᱵᱚᱥ ᱛᱮᱜᱤᱧ ᱦᱮᱡ ᱮᱱᱟ᱾ ᱟᱨ ᱱᱤᱛᱚᱜ ᱱᱚᱣᱟ ᱥᱮᱱᱴᱟᱨ, ᱯᱩᱨᱟᱹ ᱥᱮᱱᱴᱟᱨ ᱨᱤᱧ ᱟᱬᱜᱚ ᱟᱠᱟᱱᱟ᱾ ᱱᱚᱣᱟ ᱫᱚ ᱦᱟᱸᱜ ᱵᱚᱥ ᱠᱚᱞᱮᱡᱽ ᱠᱟᱱᱟ᱾ ᱛᱚ ᱴᱷᱤᱠ ᱜᱮᱭᱟ, ᱱᱤᱛᱚᱜ ᱠᱟᱹᱴᱤᱡ ᱱᱟᱥᱛᱟ ᱵᱟᱲᱟ ᱦᱩᱭᱩᱜᱼᱟ᱾ ᱤᱱᱟᱹ ᱛᱟᱭᱚᱢ ᱴᱟᱭᱤᱢ ᱦᱟᱸᱜ ᱠᱤᱪᱷᱩ ᱢᱮᱱᱟᱜ ᱜᱮᱭᱟ, ᱛᱟᱞᱟ ᱜᱷᱚᱱᱴᱟ ᱜᱟᱱ ᱢᱮᱱᱟᱜ ᱜᱮᱭᱟ᱾ ᱚᱱᱛᱮ ᱦᱟᱸᱜ ᱢᱚᱦᱟᱱᱚᱫᱤ ᱧᱮᱞᱚᱜ ᱠᱟᱱᱟ, ᱱᱚᱣᱟ ᱥᱩᱨ ᱨᱮᱜᱮ ᱢᱮᱱᱟᱜ ᱠᱟᱜᱼᱟ ᱢᱚᱦᱟᱱᱚᱫᱤ᱾ ᱚᱱᱟ ᱢᱚᱦᱟᱱᱚᱫᱤ ᱱᱟᱹᱭ ᱠᱟᱹᱴᱤᱡ ᱤᱧ ᱧᱮᱞ ᱦᱚᱪᱚ ᱯᱮ ᱛᱟᱵᱚᱱᱟ᱾ ᱟᱨ ᱜᱟᱛᱮ ᱠᱚ, ᱱᱤᱛᱚᱜ ᱫᱚ ᱱᱟᱥᱛᱟ ᱵᱟᱲᱟ ᱦᱩᱭᱱᱟ᱾ ᱟᱨ ᱱᱟᱥᱛᱟ ᱢᱮᱱ ᱫᱚ ᱦᱟᱸᱜ ᱥᱱᱟᱠᱥ ᱠᱚᱜᱮ ᱠᱟᱹᱴᱤᱡ ᱡᱚᱢ ᱵᱟᱲᱟ ᱦᱩᱭᱱᱟ, ᱟᱹᱰᱤ ᱵᱟᱹᱲᱛᱤ ᱦᱮᱵᱤ ᱯᱷᱩᱰ ᱠᱚᱫᱚ ᱵᱟᱝᱟ, ᱦᱟᱞᱠᱟ ᱫᱷᱟᱨᱟ ᱜᱮ᱾ ᱟᱨ ᱪᱟ ᱢᱤᱫᱴᱟᱝ ᱤᱧ ᱧᱩ ᱧᱚᱜ ᱠᱮᱜᱼᱟ᱾ ᱟᱨ ᱱᱤᱭᱟᱹ ᱠᱷᱟᱱ ᱜᱮ ᱦᱟᱸᱜ ᱱᱤᱛ ᱫᱚ ᱴᱷᱤᱠ ᱴᱷᱟᱠ ᱜᱮ ᱵᱩᱡᱷᱟᱹᱜ ᱠᱟᱱᱟ᱾ ᱱᱤᱛ ᱟᱨ ᱥᱮᱛᱟᱜ ᱯᱟᱭᱟᱨ ᱨᱮ ᱚᱱᱠᱟ ᱡᱚᱢ ᱠᱚᱦᱚᱸ ᱵᱟᱝ ᱥᱟᱱᱟ ᱠᱟᱱᱟ᱾ ᱤᱧ ᱢᱟ ᱚᱱᱠᱟ ᱥᱮᱛᱟᱜ ᱯᱟᱭᱟᱨ ᱨᱮ ᱵᱟᱹᱧ ᱡᱚᱢ ᱜᱮᱭᱟ᱾ ᱟᱨ ᱮᱠᱡᱟᱢ ᱠᱚ ᱪᱟᱵᱟ ᱞᱮᱱ ᱜᱮ ᱦᱟᱸᱜ, ᱤᱱᱟᱹ ᱛᱟᱭᱚᱢ ᱦᱟᱸᱜ ᱪᱮᱫ ᱪᱤᱠᱟᱹ ᱦᱩᱭᱩᱜ ᱠᱟᱱᱟ ᱦᱟᱸᱜ ᱤᱧ ᱵᱟᱲᱟᱭ ᱦᱚᱪᱚ ᱯᱮ ᱛᱟᱵᱚᱱᱟ᱾ ᱟᱨ ᱜᱟᱛᱮ ᱠᱚ, ᱱᱤᱛᱚᱜ ᱫᱚ ᱢᱚᱦᱟᱱᱚᱫᱤᱧ ᱧᱮᱞ ᱦᱚᱪᱚᱭᱮᱫ ᱯᱮ ᱛᱟᱵᱚᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱩᱰᱤᱥᱟ ᱨᱮᱱᱟᱜ ᱡᱷᱚᱛᱚ ᱠᱷᱚᱡ ᱢᱟᱨᱟᱝ ᱱᱟᱹᱭ ᱢᱚᱦᱟᱱᱚᱫᱤ ᱠᱚ ᱢᱮᱛᱟᱜ ᱠᱟᱱᱟ᱾ ᱱᱚᱣᱟ ᱫᱚ ᱦᱟᱸᱜ ᱠᱚᱴᱚᱠ ᱨᱮ ᱢᱮᱱᱟᱜ ᱠᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱯᱚᱞᱚ ᱢᱟ ᱯᱚᱞᱚ, ᱥᱚᱠᱛᱚ ᱡᱷᱟᱹᱞ ᱯᱚᱞᱚ, ᱯᱩᱨᱟᱹ ᱫᱚᱨᱭᱟ ᱞᱮᱠᱟ ᱜᱮ ᱵᱩᱡᱷᱟᱹᱜᱼᱟ᱾ ᱟᱨ ᱫᱟᱜ ᱫᱤᱱ ᱫᱚ ᱯᱩᱨᱟᱹ ᱩᱱᱩᱢ ᱪᱟᱵᱟ ᱠᱚᱜᱼᱟ ᱱᱚᱣᱟ ᱠᱚᱫᱚ᱾ ᱱᱮᱛᱟᱨ ᱫᱚ ᱮᱱᱛᱮ ᱨᱮᱦᱚᱸ ᱠᱚᱢ ᱧᱚᱜ ᱜᱮᱭᱟ, ᱮᱱᱛᱮ ᱨᱮᱦᱚᱸ ᱰᱷᱮᱨ ᱜᱮᱭᱟ, ᱵᱷᱤᱛᱤᱨ ᱨᱮᱫᱚ ᱰᱷᱮᱨ ᱜᱮᱭᱟ᱾ ᱟᱨ ᱚᱱᱮ ᱯᱚᱞᱚ ᱯᱮ ᱧᱮᱞ ᱫᱟᱲᱮᱭᱟᱜ ᱠᱟᱱ ᱛᱟᱵᱚᱱᱟ, ᱛᱤᱱ ᱢᱟᱨᱟᱝ ᱯᱚᱞᱚ, ᱢᱟᱱᱮ ᱥᱚᱠᱛᱚ ᱡᱤᱞᱤᱧᱟ, ᱫᱚᱨᱭᱟ ᱞᱮᱠᱟ ᱯᱩᱨᱟᱹ ᱧᱮᱞᱚᱜ ᱠᱟᱱᱟ ᱱᱚᱝᱠᱟᱛᱮ᱾ ᱦᱟᱱᱛᱮ ᱟᱹᱰᱤ, ᱢᱟᱱᱮ ᱠᱷᱩᱵ ᱱᱚᱣᱟ ᱚᱥᱟᱨ ᱜᱮ ᱠᱷᱩᱵ ᱢᱟᱨᱟᱝᱟ᱾ ᱟᱹᱰᱤ ᱫᱤᱱ ᱠᱷᱚᱱᱤᱧ ᱟᱥᱟᱭᱮᱫ ᱛᱟᱦᱮᱸᱜᱼᱟ ᱢᱚᱦᱟᱱᱚᱫᱤᱧ ᱧᱮᱞ ᱦᱚᱪᱚ ᱯᱮ ᱛᱟᱵᱚᱱᱟ, ᱟᱨ ᱚᱱᱠᱟ ᱫᱚ ᱦᱟᱸᱜ ᱵᱷᱤᱰᱤᱭᱳ ᱢᱟᱫᱽᱫᱷᱚᱢ ᱛᱮᱫᱚ ᱵᱟᱹᱧ ᱧᱮᱞ ᱦᱚᱪᱚ ᱠᱟᱜ ᱯᱮ ᱛᱟᱵᱚᱱᱟ, ᱞᱟᱹᱭ ᱜᱤᱧ ᱞᱟᱹᱭ ᱠᱟᱜᱼᱟ᱾ ᱟᱫᱚ ᱛᱮᱦᱮᱧ ᱫᱚ ᱯᱩᱨᱟᱹᱧ ᱧᱮᱞ ᱦᱚᱪᱚᱭᱮᱫ ᱯᱮ ᱛᱟᱵᱚᱱᱟ᱾ ᱟᱹᱰᱤ ᱵᱷᱟᱹᱜᱤ ᱱᱚᱰᱮ ᱠᱚ ᱡᱩᱛ ᱠᱟᱜᱼᱟ ᱢᱤᱫᱴᱟᱝ ᱱᱚᱝᱠᱟᱛᱮ, ᱢᱟᱱᱮ ᱱᱚᱰᱮ ᱛᱤᱸᱜᱩ ᱠᱟᱛᱮ ᱦᱟᱣᱟ ᱠᱚᱠᱚ ᱡᱚᱢ ᱫᱟᱲᱮᱭᱟᱜᱼᱟ ᱦᱚᱲ, ᱟᱨ ᱵᱟᱝ ᱱᱚᱰᱮ ᱠᱷᱚᱡ ᱱᱚᱣᱟ ᱥᱤᱱᱟᱨᱤ ᱠᱚᱠᱚ ᱧᱮᱞ ᱫᱟᱲᱮᱭᱟᱜᱼᱟ᱾ ᱚᱱᱟ ᱵᱟᱠᱷᱨᱟ ᱟᱹᱰᱤ ᱵᱷᱟᱹᱜᱤ ᱠᱚ ᱡᱩᱛ ᱠᱟᱜᱼᱟ᱾ ᱛᱚ ᱛᱮᱦᱮᱧᱤᱧ ᱧᱟᱢ ᱠᱮᱜᱼᱟ ᱱᱚᱣᱟ ᱡᱟᱭᱜᱟᱴᱟ ᱟᱹᱰᱤ ᱵᱷᱟᱹᱜᱤ ᱧᱮᱞᱚᱜ ᱠᱟᱱᱟ, ᱚᱱᱟ ᱠᱷᱟᱹᱛᱤᱨ ᱠᱟᱹᱴᱤᱡ ᱵᱞᱚᱜᱥ ᱵᱷᱤᱰᱤᱭᱳ ᱨᱤᱧ ᱟᱹᱜᱩ ᱧᱚᱜ ᱠᱮᱜᱼᱟ᱾ ᱛᱚ ᱴᱷᱤᱠ ᱜᱮᱭᱟ, ᱧᱮᱞ ᱠᱮᱫ ᱛᱟᱵᱚᱱᱟ ᱯᱮ, ᱱᱤᱦᱟᱹᱛ ᱦᱟᱸᱜ ᱠᱚᱢᱮᱱᱴ ᱠᱟᱛᱮᱫ ᱵᱟᱲᱟᱭ ᱦᱚᱪᱚᱧ ᱯᱮ ᱚᱠᱟ ᱞᱮᱠᱟ ᱦᱟᱸᱜ ᱧᱮᱞᱚᱜ ᱠᱟᱱᱟ ᱱᱚᱣᱟ ᱥᱤᱱᱟᱨᱤᱴᱟ᱾ ᱟᱨ ᱜᱟᱛᱮ ᱠᱚ, ᱱᱤᱛᱚᱜ ᱫᱚ ᱠᱚᱴᱚᱠ ᱨᱮᱱᱟᱜ ᱢᱤᱫᱴᱟᱝ ᱠᱷᱩᱵ ᱢᱟᱨᱟᱝ ᱡᱟᱭᱜᱟ ᱨᱤᱧ ᱥᱮᱴᱮᱨ ᱟᱠᱟᱱᱟ᱾ ᱟᱨ ᱚᱱᱟ ᱡᱟᱭᱜᱟ ᱫᱚ ᱦᱟᱸᱜ ᱵᱚᱱ ᱟᱸᱡᱚᱢ ᱵᱟᱲᱟ ᱠᱟᱜ ᱜᱮᱭᱟ, ᱠᱚᱴᱚᱠ ᱨᱮ ᱡᱟᱦᱟᱸ ᱵᱟᱞᱤ ᱡᱟᱛᱨᱟ ᱯᱩᱲᱤᱭᱟᱹ ᱢᱮᱱᱟᱜ ᱠᱟᱜᱼᱟ, ᱳᱭᱛᱤᱦᱟᱥᱤᱠ ᱵᱟᱞᱤᱡᱟᱛᱨᱟ ᱯᱩᱲᱤᱭᱟᱹ ᱡᱟᱦᱟᱸ ᱨᱮ ᱢᱮᱞᱟ ᱦᱩᱭ ᱵᱟᱲᱟᱜᱼᱟ, ᱚᱸᱰᱮᱧ ᱥᱮᱴᱮᱨ ᱟᱠᱟᱱᱟ᱾ ᱛᱚ ᱱᱤᱛᱚᱜ ᱵᱚᱱ ᱧᱮᱞ ᱫᱟᱲᱮᱭᱟᱜᱼᱟ, ᱚᱸᱰᱮ ᱚᱞ ᱟᱠᱟᱱᱟ ᱳᱭᱛᱤᱦᱟᱥᱤᱠ ᱵᱟᱞᱤᱡᱟᱛᱨᱟ 2024 ᱱᱤᱭᱟᱹ ᱫᱷᱟᱣ ᱦᱩᱭᱱᱟ, 2025 ᱨᱮ ᱦᱟᱸᱜ ᱟᱜᱟᱢ ᱫᱤᱱ ᱨᱮ ᱟᱨᱦᱚᱸ ᱦᱩᱭᱩᱜ ᱜᱮᱭᱟ ᱦᱟᱸᱜ᱾ ᱛᱚ ᱱᱚᱜᱼᱚᱭ ᱱᱚᱰᱮ ᱜᱮᱴ ᱯᱮ ᱧᱮᱞ ᱫᱟᱲᱮᱭᱟᱜ ᱠᱟᱱᱟ, ᱠᱷᱩᱵ ᱢᱟᱨᱟᱝ ᱯᱩᱲᱤᱭᱟᱹ ᱢᱮᱱᱟᱜ ᱠᱟᱜᱼᱟ ᱱᱚᱰᱮ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱟᱸᱜ ᱠᱚᱞᱮᱡᱽ ᱵᱷᱤᱛᱨᱤᱧ ᱵᱚᱞᱚ ᱟᱠᱟᱱᱟ᱾ ᱟᱨ ᱦᱮᱡ ᱵᱟᱲᱟᱜ ᱠᱟᱱ ᱜᱮᱭᱟ ᱠᱚ, ᱟᱨ 5 ᱢᱤᱱᱤᱴ ᱢᱮᱱᱟᱜ ᱠᱟᱜᱼᱟ ᱚᱠᱛᱚ᱾ ᱤᱱᱟᱹ ᱛᱟᱭᱚᱢ ᱦᱟᱸᱜ ᱨᱩᱢ ᱵᱷᱤᱛᱤᱨ ᱛᱮ ᱵᱚᱞᱚ ᱦᱩᱭᱩᱜᱼᱟ, ᱡᱟᱦᱟᱸ ᱨᱩᱢ ᱨᱮ ᱦᱟᱸᱜ ᱨᱳᱞ ᱱᱚᱢᱵᱚᱨ ᱯᱟᱲᱟᱣ ᱟᱠᱟᱱᱟ᱾ ᱛᱚ ᱱᱚᱜᱼᱚᱭ ᱱᱚᱣᱟ ᱥᱟᱭᱤᱰ ᱨᱮᱜᱮ ᱦᱟᱸᱜ ᱟᱞᱮᱭᱟᱜ ᱫᱚ ᱯᱟᱲᱟᱣ ᱟᱠᱟᱱᱟ, ᱚᱱᱛᱮ ᱨᱮᱜᱮ ᱰᱮᱞᱤ ᱞᱮ ᱮᱢᱮᱜᱼᱟ᱾ ᱢᱮᱱᱫᱚ ᱢᱤᱫᱴᱟᱝ ᱨᱩᱢ ᱨᱮᱫᱚ ᱵᱟᱝᱟ, ᱯᱷᱟᱥᱴ ᱦᱤᱞᱳᱜ ᱢᱤᱫᱴᱟᱝ ᱨᱩᱢ ᱨᱮ, ᱥᱮᱠᱮᱱᱰ ᱦᱤᱞᱳᱜ ᱢᱤᱫᱴᱟᱝ ᱨᱩᱢ ᱨᱮ, ᱚᱱᱠᱟᱜᱮ ᱰᱮᱞᱤ ᱜᱮ ᱵᱚᱫᱚᱞᱚᱜ ᱠᱟᱱᱟ᱾ ᱛᱮᱦᱮᱧ ᱦᱟᱸᱜ ᱚᱠᱟ ᱨᱩᱢ ᱨᱮ ᱯᱟᱲᱟᱜ ᱠᱟᱱᱟ ᱜᱮᱨᱮᱱᱴᱤ ᱵᱟᱹᱱᱩᱜᱼᱟ, ᱪᱟᱞᱟᱣ ᱯᱚᱨᱮ ᱵᱟᱰᱟᱭᱚᱜᱼᱟ᱾ ᱛᱚ ᱴᱷᱤᱠ ᱜᱮᱭᱟ, ᱱᱤᱭᱟᱹ ᱛᱟᱭᱚᱢ ᱫᱚ ᱦᱟᱸᱜ ᱰᱟᱭᱨᱮᱠᱴ ᱮᱠᱡᱟᱢ ᱦᱚᱞ ᱨᱤᱧ ᱵᱚᱞᱚᱱᱟ᱾ ᱤᱱᱟᱹ ᱛᱟᱭᱚᱢ ᱮᱠᱡᱟᱢ ᱚᱠᱟ ᱞᱮᱠᱟ ᱦᱩᱭᱱᱟ, ᱤᱱᱟᱹ ᱛᱟᱭᱚᱢ ᱦᱟᱸᱜ ᱵᱚᱱ ᱨᱚᱯᱚᱲᱟ᱾ ᱟᱨ ᱜᱟᱛᱮ ᱠᱚ, ᱱᱤᱛᱚᱜ ᱮᱠᱡᱟᱢ ᱦᱚᱞ ᱠᱷᱚᱡ ᱚᱰᱚᱠ ᱦᱩᱭᱱᱟ᱾ ᱟᱨ ᱢᱚᱴᱟᱢᱩᱴᱤ ᱛᱮᱦᱮᱧᱟᱜ ᱠᱟᱛᱷᱟ ᱪᱮᱫ ᱤᱧ ᱞᱟᱹᱭᱟ, ᱟᱹᱰᱤ ᱵᱷᱟᱹᱜᱤ ᱜᱮ ᱦᱟᱸᱜ ᱮᱠᱡᱟᱢ ᱫᱚ ᱦᱩᱭ ᱟᱠᱟᱱᱟ᱾ ᱡᱟᱦᱟᱸᱧ ᱴᱟᱨᱜᱮᱴ ᱞᱮᱜᱼᱟ, ᱢᱟᱱᱮ ᱴᱳᱴᱟᱞ 36ᱴᱤ ᱯᱮᱡᱽ ᱢᱮᱱᱟᱜᱼᱟ, ᱯᱩᱨᱟᱹ ᱞᱟᱥᱴ ᱯᱮᱡᱽ ᱫᱷᱟᱹᱵᱤᱡ, ᱯᱩᱨᱟᱹ ᱢᱩᱪᱟᱹᱫ ᱠᱚᱬ ᱫᱷᱟᱹᱵᱤᱡ ᱤᱧ ᱚᱞ ᱥᱮᱴᱮᱨ ᱠᱟᱜᱼᱟ᱾ ᱯᱷᱟᱥᱴ ᱦᱤᱞᱳᱜ 24ᱴᱤ ᱯᱮᱡᱽ ᱤᱧ ᱚᱞ ᱞᱮᱜᱼᱟ, ᱥᱮᱠᱮᱱᱰ ᱦᱤᱞᱳᱜ 26ᱴᱤ, ᱛᱷᱟᱨᱰ ᱦᱤᱞᱳᱜ ᱫᱚ 28ᱴᱤ, ᱟᱨ ᱯᱷᱳᱨᱛᱷ ᱦᱤᱞᱳᱜ ᱛᱟᱦᱮᱸ ᱠᱟᱱᱟ 30ᱴᱤ, ᱟᱨ ᱛᱮᱦᱮᱧ ᱫᱚ ᱯᱩᱨᱟᱹ 36ᱴᱤ ᱠᱚᱢᱯᱞᱤᱴ ᱤᱧ ᱚᱞ ᱪᱟᱵᱟ ᱠᱟᱜᱼᱟ᱾ ᱪᱮᱫᱟᱜ ᱥᱮ ᱚᱱᱟ ᱴᱟᱨᱜᱮᱴ ᱨᱤᱧ ᱛᱟᱦᱮᱸ ᱠᱟᱱᱟ, ᱟᱫᱚ ᱡᱟᱦᱟᱸ ᱞᱮᱠᱟ ᱨᱮᱜᱮᱧ ᱚᱞ ᱯᱩᱨᱟᱹᱣ ᱠᱟᱜᱼᱟ, ᱚᱱᱟᱜᱮ ᱠᱟᱹᱴᱤᱡ ᱨᱟᱹᱥᱠᱟᱹᱧ ᱵᱩᱡᱷᱟᱹᱣ ᱠᱮᱜᱼᱟ᱾ ᱤᱧᱤᱧ ᱵᱷᱟᱹᱵᱤᱭᱮᱫ ᱛᱟᱦᱮᱸᱜᱼᱟ ᱯᱩᱨᱟᱹᱣ ᱫᱟᱲᱮᱭᱟᱜ ᱟᱹᱧ ᱥᱮ ᱵᱟᱝᱟ, ᱢᱮᱱᱠᱷᱟᱱᱤᱧ ᱯᱩᱨᱟᱹᱣ ᱠᱮᱜᱼᱟ, ᱚᱱᱟᱜᱮ ᱨᱟᱹᱥᱠᱟᱹ ᱨᱮᱱᱟᱜ ᱠᱟᱛᱷᱟ ᱫᱚ᱾ ᱟᱨ ᱡᱟᱦᱟᱸ ᱦᱩᱭ ᱟᱠᱟᱱᱟ ᱦᱟᱸᱜ, ᱚᱱᱟ ᱫᱚ ᱦᱟᱸᱜ ᱨᱮᱡᱟᱞᱴ ᱩᱰᱩᱠᱮᱱ ᱛᱟᱭᱚᱢ ᱵᱟᱲᱟᱭᱚᱜᱼᱟ᱾ ᱡᱟᱦᱳ, ᱵᱷᱟᱹᱜᱤ ᱛᱮᱜᱮ ᱦᱩᱭᱱᱟ, ᱪᱮᱫ ᱦᱚᱸ ᱚᱱᱠᱟ ᱮᱴᱠᱮᱴᱚᱬᱮ ᱵᱟᱭ ᱦᱩᱭ ᱟᱠᱟᱱᱟ᱾ ᱟᱨ ᱛᱮᱦᱮᱧ ᱢᱟᱲᱟᱝ ᱫᱷᱟᱣ ᱡᱟᱦᱟᱸ ᱨᱩᱢ ᱨᱮᱠᱚ ᱜᱤᱰᱤ ᱞᱮᱫ ᱞᱮᱭᱟ, ᱚᱱᱟ ᱨᱩᱢ ᱨᱮᱜᱮ ᱛᱮᱦᱮᱧ ᱦᱚᱸᱠᱚ ᱜᱤᱰᱤ ᱞᱮᱫ ᱞᱮᱭᱟ᱾ ᱟᱨ ᱚᱱᱟ ᱫᱚ ᱢᱤᱫᱴᱟᱝ ᱮᱥᱤ ᱨᱩᱢ ᱞᱮᱠᱟᱱᱟᱜ ᱠᱟᱱᱟ᱾ ᱛᱚ ᱟᱹᱰᱤ ᱱᱟᱯᱟᱭ ᱛᱮᱜᱮ ᱦᱩᱭᱱᱟ ᱚᱱᱟᱜᱮ᱾ ᱡᱟᱭᱦᱳᱠ, ᱮᱢᱴᱮᱠ ᱨᱮᱱᱟᱜ ᱯᱷᱟᱥᱴ ᱥᱮᱢᱤᱥᱴᱟᱨ ᱮᱠᱡᱟᱢ ᱛᱮᱦᱮᱧ ᱠᱚᱢᱯᱞᱤᱴ ᱮᱱᱟ᱾ ᱟᱨ ᱢᱩᱪᱟᱹᱫ ᱮᱠᱡᱟᱢ ᱛᱮᱦᱮᱧ ᱛᱟᱦᱮᱸ ᱠᱟᱱᱟ 21 ᱛᱟᱹᱨᱤᱠᱷ, ᱡᱟᱱᱩᱣᱟᱨᱤ 21, 2025᱾ ᱟᱨ ᱥᱟᱠᱥᱮᱥᱯᱷᱩᱞᱤ ᱠᱚᱢᱯᱞᱤᱴ ᱟᱠᱟᱱᱟ ᱦᱟᱸᱜ ᱯᱷᱟᱥᱴ ᱥᱮᱢᱤᱥᱴᱟᱨ᱾ ᱟᱫᱚ ᱧᱮᱞ ᱦᱩᱭᱩᱜᱼᱟ ᱥᱮᱠᱮᱱᱰ ᱥᱮᱢᱤᱥᱴᱟᱨ ᱛᱮ᱾ ᱟᱨ ᱴᱷᱤᱠ ᱜᱮᱭᱟ ᱛᱚᱵᱮ, ᱱᱚᱣᱟ ᱵᱷᱤᱰᱤᱭᱳ ᱫᱚ ᱟᱫᱚ ᱵᱟᱹᱧ ᱞᱚᱝᱟ, ᱱᱚᱛᱮ ᱨᱮᱜᱮᱧ ᱢᱩᱪᱟᱹᱫᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾